ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱛᱚ ᱛᱮᱦᱮᱧᱟᱜ ᱥᱚᱱᱰᱮ ᱛᱮᱞᱟ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱚ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱥᱚᱱᱰᱮ ᱛᱮᱞᱟ ᱵᱚᱱ ᱮᱛᱚᱦᱚᱵᱟ᱾ ᱟᱨ ᱢᱤᱫ ᱠᱟᱛᱷᱟ ᱞᱟᱹᱭ ᱥᱚᱫᱚᱨ ᱦᱩᱭᱩᱜ ᱠᱟᱱᱟ, ᱡᱟᱦᱟᱸᱭᱟᱜ ᱡᱩᱫᱤ ᱠᱚᱢᱮᱱᱴ ᱠᱚ ᱵᱟᱝ ᱠᱚᱵᱷᱚᱨᱚᱜᱼᱟ, ᱛᱚᱵᱮ ᱫᱚ ᱦᱟᱸᱜ ᱟᱞᱚᱯᱮ ᱟᱹᱲᱤᱥᱚᱜ ᱛᱟᱵᱚᱱᱟ, ᱤᱠᱟᱹ ᱞᱤᱧ ᱠᱷᱚᱡᱚᱜᱼᱟ᱾ ᱟᱨ ᱡᱟᱦᱟᱸᱭ ᱠᱚ ᱦᱟᱸᱜ ᱞᱤᱧ ᱯᱟᱲᱦᱟᱣ ᱥᱮᱴᱮᱨᱟ, ᱛᱚᱵᱮ ᱢᱟ ᱦᱟᱸᱜ ᱟᱹᱰᱤ ᱨᱟᱹᱥᱠᱟᱹ ᱠᱟᱛᱷᱟ᱾ ᱦᱳᱭ᱾ ᱴᱷᱤᱠ ᱜᱮᱭᱟ, ᱛᱚᱵᱮ ᱯᱩᱭᱞᱩ ᱠᱚᱢᱮᱱᱴ ᱥᱮᱱ ᱵᱚᱱ ᱥᱮᱱᱚᱜᱼᱟ᱾ ᱱᱚᱰᱮ ᱥᱚᱱᱟᱛᱚᱱ ᱢᱩᱨᱢᱩ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱫᱟᱫᱟ, ᱟᱹᱵᱤᱱᱟᱜ ᱠᱚᱢᱮᱰᱤ ᱠᱚ ᱵᱟᱹᱞᱤᱧ ᱧᱮᱞ ᱞᱮᱠᱷᱟᱱ ᱟᱹᱭᱩᱵ ᱵᱮᱲᱟ ᱡᱟᱹᱯᱤᱫ ᱜᱮ ᱵᱟᱝ ᱦᱤᱡᱩᱜ ᱠᱟᱱᱟ᱾ ᱟᱹᱛᱩ ᱵᱤᱨᱵᱟᱝᱜᱟ, ᱯᱳᱥᱴ ᱥᱟᱢᱥᱩᱱᱫᱚᱨᱯᱩᱨ, ᱡᱷᱟᱲᱠᱷᱚᱸᱰ᱾ ᱥᱚᱱᱟᱛᱚᱱ ᱢᱩᱨᱢᱩ, ᱡᱚᱦᱟᱨ ᱜᱮ ᱫᱟᱫᱟ ᱟᱨ ᱦᱤᱞᱤ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱛᱚ ᱱᱩᱠᱤᱱ ᱦᱟᱸᱜ ᱠᱤᱱ ᱞᱟᱹᱭᱮᱜᱼᱟ, ᱟᱹᱭᱩᱵ ᱵᱮᱲᱟ ᱡᱟᱹᱯᱤᱫ ᱜᱮ ᱵᱟᱝ ᱦᱤᱡᱩᱜ ᱠᱟᱱᱟ᱾ ᱡᱩᱫᱤ ᱡᱟᱹᱯᱤᱫ ᱵᱟᱝ ᱦᱤᱡᱩᱜ ᱠᱟᱱᱟ, ᱫᱤᱱ ᱵᱮᱲᱟ ᱡᱟᱹᱯᱤᱫ ᱛᱟᱵᱚᱱ ᱵᱤᱱ᱾ ᱦᱳᱭ᱾ ᱟᱨ ᱡᱩᱫᱤ ᱫᱤᱱ ᱵᱮᱲᱟ ᱵᱟᱝ ᱦᱤᱡᱩᱜ ᱠᱟᱱᱟ, ᱛᱚᱵᱮ ᱟᱨᱦᱚᱸ ᱧᱤᱫᱟᱹ ᱡᱟᱹᱯᱤᱫ ᱵᱤᱱ᱾ ᱟᱨ ᱱᱚᱝᱠᱟ ᱜᱮ ᱧᱮᱞ ᱛᱟᱵᱚᱱ ᱵᱤᱱ ᱠᱚᱢᱮᱰᱤ ᱠᱚ, ᱡᱩᱫᱤ ᱵᱤᱱ ᱠᱩᱥᱤᱭᱟᱜ ᱠᱟᱱᱟ, ᱟᱨ ᱛᱚᱵᱮ ᱫᱚ ᱟᱨᱦᱚᱸ ᱥᱮᱭᱟᱨ ᱟᱠᱚ ᱵᱤᱱ ᱦᱚᱲ ᱠᱚ᱾ ᱦᱳᱭ᱾ ᱥᱮ ᱪᱮᱫ? ᱟᱨ ᱡᱚᱜᱽᱫᱤᱥ ᱴᱩᱰᱩ ᱜᱚᱢᱠᱮ ᱛᱟᱹᱠᱤᱱ ᱠᱤᱱ ᱞᱟᱹᱭ ᱥᱚᱫᱚᱨ ᱠᱟᱜᱼᱟ, ᱵᱟᱦᱟᱫᱩᱨ ᱫᱟ ᱡᱚᱦᱟᱨ, ᱟᱹᱞᱤᱧ ᱢᱟ ᱰᱨᱟᱭᱵᱷᱟᱨ ᱠᱚᱲᱟ, ᱟᱹᱵᱤᱱᱟᱜ ᱠᱚᱢᱮᱰᱤ ᱟᱹᱰᱤ ᱧᱮᱞ ᱥᱟᱱᱟ ᱞᱤᱧᱟ᱾ ᱥᱚᱢᱚᱭ ᱨᱮ ᱱᱟᱣᱟ ᱠᱚᱢᱮᱰᱤ ᱵᱷᱤᱰᱤᱭᱳ ᱦᱮᱡ ᱞᱮᱱᱠᱷᱟᱱ ᱜᱟᱹᱰᱤ ᱛᱤᱸᱜᱩ ᱠᱟᱛᱮ ᱧᱮᱞ ᱟᱹᱞᱤᱧ᱾ ᱧᱩᱛᱩᱢ ᱡᱚᱜᱽᱫᱤᱥ ᱴᱩᱰᱩ, ᱳᱭᱮᱥᱴ ᱵᱮᱝᱜᱚᱞ, ᱯᱩᱨᱩᱞᱤᱭᱟᱹ ᱠᱷᱚᱱ᱾ ᱛᱚ ᱟᱹᱰᱤ ᱟᱹᱰᱤ ᱥᱟᱨᱦᱟᱣ, ᱟᱹᱵᱤᱱ ᱜᱟᱹᱰᱤ ᱰᱨᱟᱭᱵᱷᱟᱨ ᱠᱟᱱᱟ ᱠᱤᱱ ᱦᱟᱸᱜ᱾ ᱛᱚ ᱪᱮᱫ ᱜᱟᱹᱰᱤ ᱰᱨᱟᱭᱵᱷᱟᱨ ᱚᱱᱟ ᱢᱟ ᱦᱟᱸᱜ ᱵᱟᱹᱠᱤᱱ ᱞᱟᱹᱭ ᱞᱮᱜᱼᱟ᱾ ᱦᱳᱭ᱾ ᱟᱹᱰᱤ ᱨᱚᱠᱚᱢ ᱜᱟᱹᱰᱤ ᱰᱨᱟᱭᱵᱷᱟᱨ, ᱴᱨᱟᱠᱴᱚᱨ ᱜᱟᱹᱰᱤ ᱰᱨᱟᱭᱵᱷᱟᱨ, ᱠᱟᱨ ᱜᱟᱹᱰᱤ ᱰᱨᱟᱭᱵᱷᱟᱨ, ᱴᱨᱟᱠ ᱜᱟᱹᱰᱤ ᱰᱨᱟᱭᱵᱷᱟᱨ, ᱥᱮ ᱵᱟᱝᱟ? ᱛᱚ ᱚᱱᱟ ᱠᱷᱟᱹᱛᱤᱨ ᱱᱤᱱᱟᱹᱜ ᱠᱟᱛᱷᱟ ᱞᱤᱧ ᱞᱟᱹᱭᱟ, ᱜᱟᱹᱰᱤ ᱛᱤᱸᱜᱩ ᱠᱟᱛᱮ ᱵᱤᱱ ᱧᱮᱞᱮᱜᱼᱟ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱦᱮᱸ᱾ ᱜᱟᱹᱰᱤ ᱪᱟᱹᱞᱩ ᱛᱩᱞᱩᱡ ᱫᱚ ᱟᱞᱚ ᱵᱤᱱ ᱧᱮᱞᱟ, ᱪᱮᱫᱟᱜ ᱥᱮ ᱨᱤᱠᱥ ᱵᱟᱝ ᱞᱟᱹᱭᱚᱜᱼᱟ᱾ ᱟᱹᱵᱤᱱ ᱴᱷᱤᱠ ᱵᱤᱱ ᱛᱟᱦᱮᱱᱟ, ᱦᱟᱱᱛᱮ ᱠᱷᱚᱡ ᱠᱚ ᱛᱟᱹᱠᱤᱡ ᱵᱤᱱᱟ ᱠᱤ ᱯᱟᱹᱪᱷᱞᱟᱹ ᱠᱷᱚᱡ ᱠᱚ ᱛᱟᱹᱠᱤᱡ ᱵᱤᱱᱟ, ᱚᱱᱟ ᱵᱟᱝ ᱞᱟᱹᱭᱚᱜᱼᱟ᱾ ᱦᱳᱭ, ᱚᱱᱟ ᱠᱷᱟᱹᱛᱤᱨ ᱵᱚᱨᱚᱝ ᱚᱠᱛᱚ ᱧᱟᱢ ᱠᱟᱛᱮ ᱟᱹᱭᱩᱵ ᱵᱮᱲᱟ, ᱡᱟᱹᱯᱤᱫ ᱵᱮᱲᱟ ᱧᱮᱞ ᱵᱤᱱ, ᱚᱱᱟ ᱦᱚᱸ ᱜᱟᱱᱚᱜ ᱜᱮᱭᱟ᱾ ᱦᱳᱭ᱾ ᱢᱮᱱᱠᱷᱟᱱ ᱜᱟᱹᱰᱤ ᱪᱟᱹᱞᱩ ᱛᱩᱞᱩᱡ ᱫᱚ ᱟᱞᱚᱵᱤᱱ ᱧᱮᱞᱟ, ᱟᱹᱞᱤᱧ ᱦᱚᱸ ᱱᱤᱭᱟᱹ ᱠᱟᱛᱷᱟ ᱜᱮᱞᱤᱧ ᱞᱟᱹᱭᱟ᱾ ᱛᱚ ᱯᱷᱟᱹᱜᱩ ᱴᱩᱰᱩ, ᱡᱚᱦᱟᱨ ᱜᱮ ᱵᱮᱥ ᱫᱟᱫᱟ ᱟᱨ ᱦᱤᱞᱤ, ᱛᱟᱞᱮ ᱯᱤᱴᱷᱟᱹ ᱟᱨ ᱥᱚᱲᱮ ᱫᱚ ᱟᱹᱰᱤ ᱵᱮᱥ ᱜᱮ ᱵᱮᱱᱟᱣ ᱞᱮᱜᱼᱟ᱾ ᱤᱧ ᱜᱮ ᱯᱷᱟᱹᱜᱩ ᱪᱚᱨᱚᱱ ᱴᱩᱰᱩ᱾ ᱢᱟ ᱛᱚᱵᱮ ᱡᱚᱦᱟᱨ ᱜᱮ, ᱟᱹᱰᱤ ᱟᱹᱰᱤ ᱥᱟᱨᱦᱟᱣ᱾ ᱡᱚᱦᱟᱨ ᱜᱮ᱾ ᱛᱚ ᱛᱟᱞᱮ ᱯᱤᱴᱷᱟᱹ ᱚᱱᱠᱟ ᱵᱷᱮᱡᱟ ᱢᱟ ᱵᱟᱝ ᱜᱟᱱ ᱞᱮᱱᱟ, ᱵᱟᱠᱷᱟᱡ ᱫᱚᱞᱤᱧ ᱵᱷᱮᱡᱟ ᱜᱚᱫ ᱠᱮᱭᱟ ᱦᱩᱱᱟᱹᱝ᱾ ᱦᱳᱭ᱾ ᱛᱚ ᱴᱷᱤᱠ ᱜᱮᱭᱟ᱾ ᱛᱚ ᱢᱟᱨᱥᱟᱞ ᱥᱚᱨᱮᱱ, ᱟᱹᱰᱤ ᱱᱟᱯᱟᱭ ᱠᱤᱱ ᱠᱚᱢᱮᱱᱴ ᱠᱮᱫᱟ, ᱟᱹᱰᱤ ᱟᱹᱰᱤ ᱥᱟᱨᱦᱟᱣ᱾ ᱪᱚᱱᱫᱚᱱ ᱢᱟᱹᱡᱷᱤ ᱜᱚᱢᱠᱮ ᱛᱟᱹᱠᱤᱱ ᱱᱚᱰᱮ ᱠᱤᱱ ᱞᱟᱹᱭ ᱥᱚᱫᱚᱨ ᱠᱟᱜᱼᱟ, ᱡᱚᱦᱟᱨ ᱜᱮ ᱵᱮᱥ ᱫᱟᱫᱟ, ᱤᱧ ᱜᱮ ᱪᱚᱱᱫᱚᱱ ᱢᱟᱹᱡᱷᱤ, ᱦᱟᱹᱛᱤ ᱪᱩᱠᱞᱟ ᱵᱟᱫᱟᱢ ᱯᱟᱦᱟᱲ᱾ ᱠᱷᱮᱞᱳᱰ ᱪᱟᱵᱟ ᱠᱟᱛᱮ ᱡᱚᱨᱚᱜ ᱠᱟᱱᱟ ᱢᱮᱫ ᱫᱟᱜ, ᱡᱟᱱᱟᱢ ᱟᱭᱳ ᱫᱩᱧ ᱵᱟᱧᱪᱟᱣ ᱫᱚᱦᱚᱭ ᱜᱮᱭᱟ, ᱱᱚᱣᱟ ᱠᱚᱢᱮᱰᱤ ᱟᱹᱜᱩᱭ ᱵᱤᱱ᱾ ᱴᱷᱤᱠ ᱜᱮᱭᱟ, ᱟᱵᱮᱱ ᱟᱹᱰᱤ ᱵᱮᱥ ᱴᱟᱭᱴᱮᱞ ᱵᱤᱱ ᱮᱢ ᱠᱟᱜᱼᱟ, ᱱᱚᱣᱟ ᱪᱮᱛᱟᱱ ᱛᱮ ᱦᱟᱸᱜ ᱟᱹᱞᱤᱧ ᱩᱭᱦᱟᱹᱨ ᱵᱟᱲᱟ ᱠᱟᱛᱮ ᱦᱟᱸᱜ ᱵᱮᱱᱟᱣ ᱦᱩᱭᱩᱜᱼᱟ᱾ ᱱᱮᱠᱥᱴ ᱠᱚᱢᱮᱱᱴ, ᱵᱟᱯᱤ ᱢᱩᱨᱢᱩ ᱱᱚᱰᱮ, ᱵᱮᱱᱟᱣ ᱵᱤᱱ ᱦᱚᱯᱚᱱ ᱢᱟᱭᱟᱜ ᱨᱟᱹᱯᱩᱫ ᱯᱟᱨᱠᱚᱢ ᱨᱮ ᱚᱠᱚᱭᱟᱜ ᱚᱲᱮᱡ ᱟᱱᱰᱟᱨ᱾ ᱛᱚ ᱟᱹᱰᱤ ᱠᱚᱢᱮᱰᱤ ᱴᱟᱭᱴᱮᱞ ᱠᱤᱱ ᱮᱢ ᱠᱟᱜᱼᱟ᱾ ᱦᱳᱭ᱾ ᱴᱷᱤᱠ ᱜᱮᱭᱟ, ᱱᱚᱣᱟ ᱪᱮᱛᱟᱱ ᱛᱮ ᱦᱟᱸᱜ ᱵᱚᱱ ᱧᱮᱞᱟ, ᱚᱠᱛᱚ ᱠᱚ ᱧᱟᱢ ᱞᱮᱠᱷᱟᱱ ᱢᱟ ᱦᱟᱸᱜ ᱵᱮᱱᱟᱣ ᱦᱩᱭᱩᱜ ᱜᱮᱭᱟ᱾ ᱟᱨ ᱥᱤᱵᱩ ᱢᱩᱨᱢᱩ official, my first comment, Sibu Murmu official, ᱟᱹᱰᱤ ᱟᱹᱰᱤ ᱥᱟᱨᱦᱟᱣ᱾ ᱢᱮᱜᱷᱨᱟᱭ ᱦᱟᱸᱥᱫᱟ, ᱚᱠᱟ ᱦᱤᱞᱳᱜᱟᱜ ᱠᱚᱢᱮᱱᱴ ᱠᱚ ᱥᱟᱱᱰᱮ ᱛᱟᱞᱟ ᱨᱮᱫᱚ ᱵᱤᱱ ᱯᱟᱲᱦᱟᱣᱮᱫᱼᱟ? ᱛᱚ ᱱᱚᱜᱼᱚᱭ ᱡᱮ ᱥᱟᱱᱰᱮ ᱛᱟᱞᱟ ᱨᱮ ᱡᱟᱦᱟᱸ ᱠᱚᱜᱮ ᱠᱚᱢᱮᱱᱴ ᱦᱟᱸᱜ ᱪᱟᱞᱟᱜ ᱠᱟᱱᱟ, ᱱᱚᱣᱟ ᱞᱟᱛᱟᱨ ᱨᱮ ᱡᱟᱦᱟᱸ ᱛᱤᱱᱟᱹᱜ ᱠᱚ ᱠᱚᱢᱮᱱᱴ ᱮᱫᱼᱟ, ᱚᱱᱟ ᱪᱮᱛᱟᱱ ᱨᱮ ᱯᱩᱭᱞᱩ ᱫᱚ ᱦᱟᱸᱜ ᱞᱤᱧ ᱧᱮᱞᱮᱫᱼᱟ᱾ ᱤᱱᱟᱹ ᱛᱟᱭᱚᱢ ᱚᱠᱛᱚ ᱠᱚ ᱧᱟᱢᱮᱫ ᱠᱷᱟᱱ ᱞᱤᱧ ᱯᱟᱨᱴ 2 ᱞᱤᱧ ᱵᱮᱱᱟᱣᱮᱫᱼᱟ, ᱩᱱ ᱡᱚᱠᱷᱟ ᱫᱚ ᱮᱴᱟᱜᱟᱜ ᱠᱚ ᱦᱟᱸᱜ ᱞᱤᱧ ᱠᱚᱵᱷᱚᱨᱮᱫᱼᱟ, ᱥᱮ ᱵᱟᱝ? ᱦᱳᱭ᱾ ᱢᱮᱱ ᱢᱮᱱᱟᱜ ᱤᱢᱯᱚᱨᱴᱮᱱᱴ, ᱟᱹᱣᱦᱟᱹ ᱫᱚ ᱵᱟᱝᱟ᱾ ᱥᱟᱱᱛᱟᱲᱤ ᱜᱮᱢᱤᱝ, ᱫᱟᱫᱟ ᱪᱮᱫ ᱟᱯ ᱛᱮ ᱵᱷᱤᱰᱤᱭᱳᱢ ᱮᱰᱤᱴᱮᱜᱼᱟ? ᱛᱚ ᱠᱚᱢᱯᱤᱭᱩᱴᱟᱨ ᱛᱮ ᱮᱰᱤᱴᱤᱝ ᱡᱚᱠᱷᱚᱱ ᱢᱟ ᱯᱨᱤᱢᱤᱭᱟᱨ ᱯᱨᱳ ᱛᱮ ᱮᱰᱤᱴᱤᱝ ᱦᱩᱭᱩᱜ ᱠᱟᱱᱟ, ᱟᱨ ᱫᱚᱨᱠᱟᱨ ᱯᱟᱲᱟᱜ ᱠᱟᱱᱟ ᱢᱤᱢᱤᱫ ᱫᱷᱟᱣ ᱟᱵᱚ ᱢᱳᱵᱟᱭᱤᱞ ᱠᱚᱛᱮ ᱮᱰᱤᱴᱤᱝ ᱦᱩᱭᱩᱜ ᱠᱟᱱᱟ, ᱩᱱ ᱡᱚᱠᱷᱚᱱ ᱫᱚ ᱠᱟᱭᱤᱱ ᱢᱟᱥᱴᱟᱨ, ᱯᱟᱣᱟᱨ ᱰᱟᱭᱨᱮᱠᱴᱚᱨ ᱠᱚᱛᱮ ᱮᱰᱤᱴᱤᱝ ᱦᱩᱭᱩᱜ ᱠᱟᱱᱟ᱾ ᱞᱚᱠᱷᱢᱚᱱ ᱯᱨᱤᱭᱟ ᱥᱚᱨᱮᱱ, ᱫᱟᱫᱟ ᱟᱨ ᱦᱤᱞᱤ, ᱰᱟᱺᱜᱩᱣᱟᱹ ᱠᱚᱲᱟ ᱡᱷᱟᱹᱞᱤᱧ ᱪᱷᱟᱹᱰᱩᱭ ᱠᱩᱲᱤ ᱨᱮ, ᱱᱚᱣᱟ ᱧᱩᱛᱩᱢ ᱛᱮ ᱢᱤᱫᱴᱟᱝ ᱵᱷᱤᱰᱤᱭᱳ ᱵᱮᱱᱟᱣ ᱵᱤᱱ᱾ ᱴᱷᱤᱠ ᱜᱮᱭᱟ, ᱧᱮᱞ ᱦᱩᱭᱩᱜᱼᱟ, ᱟᱹᱰᱤ ᱵᱮᱥ ᱴᱟᱭᱴᱮᱞ ᱵᱤᱱ ᱮᱢ ᱠᱟᱜᱼᱟ᱾ ᱢᱟᱨᱥᱟᱞ ᱥᱚᱨᱮᱱ, ᱵᱟᱦᱟᱫᱩᱨ ᱫᱟᱫᱟ, ᱵᱟᱹᱫᱽ ᱨᱮᱭᱟᱜ ᱪᱟᱥ ᱠᱟᱹᱢᱤ ᱠᱚ ᱫᱚ ᱯᱮ ᱪᱟᱵᱟ ᱠᱮᱜᱼᱟ ᱥᱮ ᱵᱟᱝ? ᱪᱟᱵᱟ ᱢᱟ ᱚᱱᱠᱟ ᱢᱟ ᱪᱟᱵᱟ ᱵᱟᱲᱟ ᱟᱠᱟᱱᱟ, ᱟᱨ ᱠᱚᱢ ᱵᱮᱥᱤ ᱦᱮᱱᱟᱜ ᱜᱮᱭᱟ, ᱚᱱᱟ ᱦᱟᱸᱜ ᱪᱟᱹᱞᱩ ᱟᱠᱟᱱ ᱜᱮᱭᱟ ᱠᱟᱹᱢᱤ ᱠᱚ᱾ ᱤᱯᱤᱞ ᱠᱨᱤᱭᱮᱥᱚᱱ, ᱵᱮᱥ ᱫᱟᱫᱟ, ᱟᱹᱞᱤᱧᱟᱜ ᱠᱚᱢᱮᱱᱴ ᱵᱟᱹᱵᱤᱱ ᱯᱟᱲᱦᱟᱣ ᱞᱮᱜᱼᱟ, ᱚᱱᱟᱛᱮ ᱟᱹᱰᱤ ᱫᱩᱠ ᱞᱤᱧ ᱵᱩᱡᱷᱟᱹᱣ ᱠᱮᱜᱼᱟ᱾ ᱢᱮᱴᱨᱤᱠ ᱤᱧ ᱯᱟᱥ ᱠᱮᱜᱼᱟ, ᱨᱮᱡᱟᱞᱴ ᱤᱧ ᱟᱹᱜᱩ ᱠᱮᱜᱼᱟ, ᱚᱱᱟ ᱨᱮᱱᱟᱜ ᱠᱚᱢᱮᱱᱴ ᱯᱟᱲᱦᱟᱣ ᱵᱤᱱ ᱥᱮ᱾ ᱟᱪᱪᱷᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱚᱱᱟ ᱠᱚᱢᱮᱱᱴ ᱦᱟᱸᱜ, ᱚᱱᱟ ᱵᱷᱤᱰᱤᱭᱳ ᱢᱟ ᱟᱹᱰᱤ ᱛᱟᱞᱟᱨᱮ ᱛᱟᱦᱮᱱᱟ, ᱟᱹᱰᱤ ᱵᱷᱤᱛᱤᱨ ᱥᱮᱱ ᱪᱟᱞᱟᱣᱮᱱᱟ, ᱟᱹᱰᱤ ᱞᱟᱛᱟᱨ ᱥᱮᱱ ᱪᱟᱞᱟᱣᱮᱱᱟ, ᱚᱱᱟ ᱯᱟᱱᱛᱮ ᱚᱰᱚᱠ ᱠᱟᱛᱮ ᱯᱟᱲᱦᱟᱣ ᱦᱩᱭᱩᱜᱼᱟ᱾ ᱟᱨ ᱟᱞᱚᱵᱤᱱ ᱟᱹᱲᱤᱥᱚᱜᱼᱟ᱾ ᱟᱞᱚᱵᱤᱱ ᱟᱹᱲᱤᱥᱚᱜᱼᱟ, ᱴᱷᱤᱠ ᱜᱮᱭᱟ᱾ ᱵᱟᱹᱞᱤᱧ ᱯᱟᱲᱦᱟᱣᱟ᱾ ᱟᱨ ᱥᱩᱱᱫᱚᱨ ᱢᱳᱦᱚᱱ ᱢᱩᱨᱢᱩ, ᱫᱟᱫᱟ ᱡᱚᱦᱟᱨ ᱜᱮ, ᱡᱚᱦᱟᱨ ᱜᱮ᱾ ᱵᱤᱠᱨᱚᱢ ᱦᱟᱸᱥᱫᱟ, ᱟᱹᱰᱤ ᱱᱟᱯᱮ ᱜᱮ ᱫᱟᱫᱟ ᱵᱟᱹᱦᱩ, ᱟᱹᱰᱤ ᱟᱹᱰᱤ ᱥᱟᱨᱦᱟᱣ᱾ ᱛᱚ ᱵᱟᱫᱚᱞ ᱢᱟᱱᱰᱤ, ᱡᱚᱦᱟᱨ ᱜᱮ ᱵᱟᱫᱚᱞ ᱫᱟ, ᱟᱹᱰᱤ ᱱᱟᱯᱟᱭ᱾ ᱱᱤᱵᱟᱹᱭ ᱥᱚᱨᱮᱱ, ᱟᱹᱰᱤ ᱢᱚᱡᱽ ᱜᱮ ᱫᱟᱫᱟ᱾ ᱟᱪᱪᱷᱟ, ᱥᱩᱵᱷᱟᱥ ᱥᱚᱨᱮᱱ, ᱵᱮᱥ ᱫᱟᱫᱟ, ᱟᱹᱞᱤᱧ ᱜᱮ ᱥᱩᱵᱷᱟᱥ ᱥᱚᱨᱮᱱ, ᱟᱹᱛᱩ ᱯᱟᱨᱤᱭᱟᱰᱟ, ᱢᱚᱭᱩᱨᱵᱷᱚᱸᱡᱽ, ᱵᱟᱨᱤᱯᱟᱫᱟ᱾ ᱟᱹᱞᱤᱧᱟᱜ ᱴᱟᱭᱴᱮᱞ ᱵᱚᱭᱦᱟ ᱵᱚᱭᱦᱟ ᱦᱤᱨᱳ ᱢᱮᱭᱟ, ᱵᱮᱱᱟᱣ ᱵᱤᱱ ᱫᱟᱭᱟ ᱠᱟᱛᱮ᱾ ᱴᱷᱤᱠ ᱜᱮᱭᱟ, ᱱᱚᱣᱟ ᱪᱮᱛᱟᱱ ᱛᱮ ᱦᱟᱸᱜ ᱵᱮᱱᱟᱣ ᱦᱩᱭᱩᱜᱼᱟ ᱩᱭᱦᱟᱹᱨ ᱵᱷᱟᱵᱽᱱᱟ ᱠᱟᱛᱮ᱾ ᱵᱤᱨᱥᱤᱝ ᱥᱚᱨᱮᱱ, ᱵᱟᱦᱟᱫᱩᱨ ᱫᱟᱫᱟ ᱡᱚᱦᱟᱨ ᱜᱮ, ᱤᱧ ᱜᱮ ᱵᱤᱨᱥᱤᱝ ᱥᱚᱨᱮᱱ᱾ ᱫᱟᱫᱟ, ᱤᱧ ᱢᱟ ᱵᱟᱹᱫᱽ ᱠᱟᱹᱢᱤ ᱨᱮ ᱵᱮᱥᱛᱚ, ᱚᱱᱟ ᱠᱷᱟᱹᱛᱤᱨ ᱠᱚᱢᱮᱰᱤ ᱦᱚᱸ ᱵᱟᱹᱞᱤᱧ ᱧᱮᱞ ᱫᱟᱲᱮᱭᱟᱜ ᱠᱟᱱᱟ᱾ ᱤᱠᱟᱹᱞᱤᱧ ᱠᱷᱚᱡᱚᱜᱼᱟ, ᱴᱟᱭᱴᱮᱞ ᱧᱟᱯᱟᱢ ᱟᱞᱟᱝ ᱜᱟᱛᱮ ᱥᱮᱨᱢᱟᱯᱩᱨᱤ ᱨᱮ᱾ ᱛᱚ ᱚᱱᱟ ᱠᱷᱟᱹᱛᱤᱨ ᱞᱤᱧ ᱧᱮᱞᱮᱫᱼᱟ ᱪᱮᱫᱟᱜ ᱵᱷᱤᱭᱩᱡᱽ ᱠᱚᱢᱚᱜ ᱠᱟᱱᱟ, ᱱᱩᱠᱤᱱ ᱢᱟ ᱵᱟᱹᱫᱽ ᱠᱟᱹᱢᱤ ᱨᱮ ᱵᱮᱥᱛᱚ, ᱦᱮᱸ᱾ ᱟᱨ ᱪᱤᱠᱟᱹᱛᱮ ᱱᱚᱰᱮ ᱫᱚ ᱵᱷᱤᱭᱩᱡᱽ ᱫᱚ ᱰᱷᱮᱨᱚᱜᱼᱟ? ᱴᱷᱤᱠ ᱜᱮᱭᱟ, ᱟᱹᱵᱤᱱᱟᱜ ᱴᱟᱭᱴᱮᱞ ᱱᱚᱰᱮ ᱦᱟᱸᱜ ᱞᱤᱧ ᱧᱟᱢ ᱠᱟᱜᱼᱟ, ᱧᱟᱯᱟᱢ ᱟᱞᱟᱝ ᱜᱟᱛᱮ ᱥᱮᱨᱢᱟᱯᱩᱨᱤ ᱨᱮ, ᱚᱱᱟ ᱧᱮᱞ ᱦᱩᱭᱩᱜᱼᱟ, ᱚᱱᱟ ᱪᱮᱛᱟᱱ ᱛᱮ ᱵᱮᱱᱟᱣ ᱦᱩᱭᱩᱜᱼᱟ᱾ ᱵᱤᱡᱚᱭᱱᱤ ᱢᱟᱨᱰᱤ, ᱫᱟᱫᱟ ᱵᱟᱹᱦᱩ ᱫᱚ ᱪᱮᱫᱟᱜ ᱥᱟᱠᱚᱢ ᱥᱤᱸᱫᱩᱨ ᱵᱟᱭ ᱞᱟᱜᱟᱣᱮᱫᱼᱟ, ᱞᱟᱹᱭ ᱵᱤᱱ ᱥᱮ᱾ ᱛᱚ ᱚᱱᱟ ᱢᱟ ᱦᱟᱸᱜ ᱵᱟᱯᱞᱟ ᱵᱟᱝ ᱦᱩᱭ ᱟᱠᱟᱱᱟ, ᱚᱱᱟ ᱠᱷᱟᱹᱛᱤᱨ ᱥᱤᱸᱫᱩᱨ ᱠᱚ ᱵᱟᱭ ᱦᱚᱨᱚᱜᱮᱜᱼᱟ᱾ ᱢᱮᱱ ᱫᱚ ᱦᱩᱭᱩᱜ ᱠᱟᱱᱟ ᱵᱟᱦᱟ ᱥᱟᱶ ᱵᱟᱝ ᱦᱩᱭ ᱟᱠᱟᱱᱟ ᱥᱮ, ᱚᱱᱟ ᱠᱷᱟᱹᱛᱤᱨ ᱚᱱᱟ ᱦᱩᱭᱩᱜ ᱠᱟᱱᱟ ᱠᱟᱛᱷᱟ ᱫᱚ᱾ SS Star Santali Crazy Boy, ᱵᱮᱥ ᱫᱟᱫᱟ, ᱯᱩᱭᱞᱩ ᱨᱮ ᱤᱧ ᱥᱮᱱ ᱠᱷᱚᱱ ᱥᱟᱹᱜᱩᱱ ᱡᱚᱦᱟᱨ᱾ ᱛᱮᱦᱮᱧ ᱫᱚ ᱟᱹᱵᱤᱱ ᱴᱷᱮᱱ ᱢᱤᱫ ᱠᱩᱠᱞᱤ, ᱵᱮᱥ ᱫᱟᱫᱟ, ᱟᱹᱵᱤᱱ ᱫᱚ ᱵᱟᱯᱞᱟ ᱯᱚᱨᱮ ᱛᱤᱱᱟᱹᱜ ᱠᱩᱲᱤ ᱵᱤᱱ ᱯᱚᱴᱟᱣ ᱟᱠᱟᱫ ᱠᱚᱣᱟ? ᱱᱚᱣᱟ ᱢᱟ ᱴᱳᱴᱟᱞ ᱜᱮ ᱵᱟᱭ ᱦᱩᱭ ᱟᱠᱟᱱᱟ᱾ ᱵᱟᱯᱞᱟ ᱢᱟᱲᱟᱝ ᱨᱮᱢᱟ ᱟᱹᱰᱤ ᱜᱟᱱ ᱜᱮ ᱯᱚᱴᱟᱣ ᱦᱩᱭ ᱞᱮᱱᱟ, ᱢᱮᱱᱠᱷᱟᱱ ᱵᱟᱯᱞᱟ ᱯᱚᱨᱮ ᱢᱟ ᱦᱟᱸᱜ ᱢᱤᱫ ᱦᱚᱲ ᱜᱤᱧ ᱯᱚᱴᱟᱣ ᱟᱠᱟᱫᱮᱭᱟ, ᱱᱩᱜᱼᱩ ᱱᱩᱭ ᱥᱩᱢᱩᱝ ᱜᱮ᱾ ᱛᱚ ᱚᱱᱟ ᱠᱷᱟᱹᱛᱤᱨ ᱦᱟᱸᱜ ᱵᱟᱹᱱᱩᱜ ᱠᱟᱜ ᱠᱚᱣᱟ᱾ ᱟᱨ ᱚᱠᱚᱭ ᱠᱚ ᱡᱩᱫᱤ ᱠᱚ ᱯᱚᱴᱟᱣ ᱟᱠᱟᱱᱟ, ᱢᱚᱱᱮ ᱢᱚᱱᱮ ᱛᱮ ᱠᱷᱚᱵᱚᱨᱟᱹᱧ ᱯᱮ, ᱯᱟᱞᱮᱧ ᱨᱚᱯᱚᱲ ᱜᱮᱪᱚᱝ᱾ ᱦᱮᱸ? ᱟᱫᱚ ᱠᱚ ᱞᱟᱹᱭᱮᱜᱼᱟ ᱥᱮ, ᱚᱯᱷᱟᱨ ᱠᱚ ᱢᱮᱱᱟᱜ ᱠᱷᱟᱱ᱾ ᱟᱪᱪᱷᱟ, ᱢᱟᱨᱰᱤ ᱵᱟᱹᱵᱩ ᱪᱮᱱᱮᱞ, ᱵᱮᱥ ᱫᱟᱫᱟ ᱦᱤᱞᱤ, ᱢᱤᱫ ᱫᱷᱟᱣ ᱥᱚᱸᱰᱮ ᱠᱚᱥᱪᱮᱱ ᱨᱮ ᱨᱤᱯᱞᱟᱭ ᱨᱮᱭᱟᱜ ᱪᱟᱱᱥ ᱮᱢᱟᱭ ᱢᱮ᱾ ᱢᱟᱱᱮ ᱯᱟᱲᱦᱟᱣ ᱦᱚᱪᱚᱭ ᱢᱮ, ᱴᱷᱤᱠ ᱜᱮᱭᱟ, ᱧᱮᱞ ᱦᱩᱭᱩᱜᱼᱟ ᱚᱠᱛᱚ ᱠᱚ ᱧᱟᱢ ᱞᱮᱱᱠᱷᱟᱱ᱾ ᱦᱮᱸ᱾ ᱥᱭᱟᱢ ᱥᱩᱱᱫᱚᱨ ᱫᱟᱫᱟ ᱟᱨ ᱦᱤᱞᱤ, ᱟᱹᱰᱤ ᱟᱹᱰᱤ ᱥᱟᱨᱦᱟᱣ, ᱤᱧᱟᱹᱜ ᱠᱚᱢᱮᱱᱴ ᱵᱤᱱ ᱯᱟᱲᱦᱟᱣ ᱠᱮᱜᱼᱟ᱾ ᱤᱧ ᱜᱮ ᱥᱭᱟᱢ ᱥᱩᱱᱫᱚᱨ ᱢᱟᱹᱡᱷᱤ, ᱟᱹᱛᱩ ᱢᱚᱲᱫᱟ, ᱪᱷᱟᱰᱨᱤ ᱵᱞᱚᱠ, ᱵᱤᱥᱚᱭ, ᱰᱤᱥᱴ ᱢᱚᱭᱩᱨᱵᱷᱚᱸᱡᱽ᱾ ᱟᱹᱰᱤ ᱟᱹᱰᱤ ᱥᱟᱨᱦᱟᱣ᱾ ᱥᱩᱱᱟᱨᱟᱢ ᱢᱩᱨᱢᱩ, ᱵᱮᱥ ᱫᱟ ᱡᱚᱦᱟᱨ ᱜᱮ, ᱟᱹᱞᱤᱧᱟᱜ ᱠᱚᱢᱮᱱᱴ ᱯᱟᱲᱦᱟᱣ ᱠᱟᱛᱮ ᱟᱹᱰᱤ ᱟᱹᱰᱤ ᱥᱟᱨᱦᱟᱣ᱾ ᱱᱚᱣᱟ ᱠᱚᱢᱮᱰᱤ ᱵᱮᱱᱟᱣ ᱵᱤᱱ ᱥᱮ, ᱴᱟᱭᱴᱮᱞ ᱯᱟᱸᱡᱟ ᱠᱮᱫ ᱢᱮᱭᱟᱭ ᱵᱟᱸᱫᱤ ᱥᱟᱫᱚᱢ, ᱦᱟᱢᱟᱞ ᱠᱮᱫ ᱢᱮᱭᱟ ᱢᱮᱲᱦᱮᱫ ᱥᱟᱠᱚᱢ, ᱮᱴ ᱠᱷᱟᱭᱮᱨᱵᱚᱱᱤ, ᱵᱚᱱᱠᱚᱴ, ᱡᱷᱟᱲᱠᱷᱚᱸᱰ ᱠᱷᱚᱱ᱾ ᱟᱹᱰᱤ ᱵᱮᱥ ᱴᱟᱭᱴᱮᱞ ᱠᱤᱱ ᱮᱢ ᱠᱟᱜᱼᱟ᱾ ᱨᱩᱭᱦᱟ ᱢᱟᱨᱰᱤ, ᱟᱹᱰᱤ ᱱᱟᱯᱟᱭ ᱠᱚᱢᱮᱰᱤ ᱵᱮᱥ ᱫᱟᱫᱟ, ᱥᱟᱨᱟ ᱜᱷᱟᱹᱲᱤ ᱜᱮ ᱧᱮᱞ ᱥᱟᱱᱟ ᱠᱟᱱᱟ᱾ ᱨᱩᱭᱦᱟ ᱢᱟᱨᱰᱤ, ᱱᱟᱭᱦᱟᱥᱚᱲ, ᱵᱷᱚᱸᱡᱽ ᱠᱷᱚᱱ ᱡᱚᱦᱟᱨ ᱜᱮ, ᱡᱚᱦᱟᱨ ᱜᱮ᱾ ᱨᱚᱵᱤᱱ ᱢᱟᱨᱰᱤ, ᱫᱟᱫᱟ ᱟᱨ ᱦᱤᱞᱤ, ᱢᱤᱛᱟ ᱫᱤᱫᱤ ᱥᱚᱸᱰᱮ ᱛᱟᱞᱟᱨᱮ ᱟᱹᱜᱩᱭ ᱵᱤᱱ ᱥᱮ᱾ ᱟᱹᱞᱤᱧ ᱜᱮ ᱨᱚᱵᱤᱱ ᱢᱟᱨᱰᱤ, ᱞᱟᱞᱜᱚᱲ, ᱡᱷᱟᱲᱜᱨᱟᱢ, ᱳᱭᱮᱥᱴ ᱵᱮᱝᱜᱚᱞ᱾ ᱛᱚ ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ, ᱢᱮᱱᱠᱷᱟᱱ ᱟᱹᱞᱤᱧ ᱡᱟᱦᱟᱸ ᱛᱤᱱ ᱨᱮ ᱥᱚᱸᱰᱮ ᱛᱮᱞᱟ ᱞᱤᱧ ᱯᱟᱲᱦᱟᱜ, ᱤᱱᱟᱹ ᱚᱠᱛᱚ ᱨᱮ ᱩᱱᱠᱤᱱ ᱥᱮᱴᱮᱨ ᱨᱮ ᱵᱟᱹᱱᱩᱜ ᱠᱤᱱᱟ᱾ ᱚᱱᱟ ᱠᱷᱟᱹᱛᱤᱨ ᱤᱠᱟᱹ ᱞᱤᱧ ᱠᱷᱚᱡᱚᱜᱼᱟ, ᱚᱱᱟ ᱵᱟᱠᱷᱨᱟ ᱧᱮᱞ ᱦᱩᱭᱩᱜᱼᱟ, ᱡᱩᱫᱤ ᱚᱱᱠᱟᱱ ᱚᱠᱛᱚ ᱠᱚᱨᱮ ᱠᱤᱱ ᱥᱮᱴᱮᱨᱮᱱ ᱠᱷᱟᱱ ᱯᱟᱲᱦᱟᱣ ᱚᱠᱛᱚ ᱠᱚᱨᱮ, ᱛᱚ ᱢᱮᱥᱟ ᱦᱩᱭᱩᱜᱼᱟ᱾ ᱛᱚ ᱫᱩᱞᱟᱹᱲ ᱦᱮᱢᱵᱨᱚᱢ, ᱟᱹᱰᱤ ᱵᱮᱥ ᱠᱚᱢᱮᱰᱤ ᱵᱷᱤᱰᱤᱭᱳ ᱠᱟᱱᱟ ᱵᱟᱦᱟᱫᱩᱨ ᱫᱟᱫᱟ, ᱡᱚᱦᱟᱨ ᱜᱮ᱾ ᱯᱷᱩᱞ ᱠᱩᱲᱤ ᱜᱮ ᱩᱢᱩᱞ ᱫᱚ ᱱᱚᱣᱟ᱾ ᱛᱚ ᱴᱟᱭᱴᱮᱞ ᱠᱟᱱᱟ ᱯᱟᱞᱮ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱦᱳᱭ᱾ ᱱᱚᱵᱤᱱ ᱦᱮᱢᱵᱨᱚᱢ, ᱫᱟᱫᱟ ᱛᱮᱦᱮᱧᱟᱜ ᱛᱮᱛᱟᱝ ᱫᱟᱠᱟ ᱨᱮᱸᱜᱮᱡ ᱦᱤᱞᱤ ᱜᱚᱫᱤᱧ ᱟᱯᱮᱭᱟᱜ ᱵᱷᱤᱰᱤᱭᱳ ᱧᱮᱞᱛᱮ, ᱟᱹᱰᱤ ᱟᱹᱰᱤ ᱥᱟᱨᱦᱟᱣ ᱵᱮᱥ ᱫᱟᱫᱟ ᱦᱤᱞᱤ᱾ ᱛᱚ ᱛᱮᱛᱟᱝ ᱫᱟᱠᱟ ᱠᱚ ᱨᱮᱸᱜᱮᱡ ᱠᱚᱠᱤᱱ ᱦᱤᱲᱤᱧ ᱜᱚᱫᱟ᱾ ᱟᱪᱪᱷᱟ, ᱨᱮᱵᱚᱛᱤ ᱫᱷᱚᱲ, ᱫᱟᱫᱟ ᱤᱧ ᱫᱚ ᱟᱹᱫᱤᱵᱟᱹᱥᱤ ᱵᱟᱝ ᱠᱟᱹᱱᱟᱹᱧ᱾ ᱨᱮᱵᱚᱛᱤ ᱫᱷᱚᱲ, ᱛᱚ ᱮᱱᱠᱷᱟᱱ ᱫᱚ ᱟᱯᱮᱭᱟᱜ ᱵᱷᱤᱰᱤᱭᱳ ᱟᱹᱰᱤ ᱱᱟᱯᱟᱭ ᱜᱤᱧ ᱵᱩᱡᱷᱟᱹᱣᱟ, ᱞᱚᱵᱷ ᱭᱩ ᱫᱟᱫᱟ᱾ ᱛᱚ ᱨᱮᱵᱚᱛᱤ ᱫᱷᱚᱲ ᱱᱩᱭ ᱫᱚ ᱦᱟᱸᱜ ᱟᱹᱫᱤᱵᱟᱹᱥᱤ ᱫᱚ ᱵᱟᱝ ᱠᱟᱱᱟᱭ, ᱢᱮᱱᱠᱷᱟᱱ ᱠᱟᱛᱷᱟ ᱫᱚ ᱦᱟᱸᱜ ᱠᱤᱱ ᱵᱩᱡᱷᱟᱹᱣᱮᱜᱼᱟ᱾ ᱦᱳᱭ᱾ ᱚᱱᱟᱜᱮ ᱟᱹᱰᱤ ᱟᱹᱰᱤ ᱥᱟᱨᱦᱟᱣ᱾ ᱛᱚ ᱠᱟᱛᱷᱟ ᱵᱤᱱ ᱵᱩᱡᱷᱟᱹᱣ ᱫᱟᱲᱮᱭᱟᱜ ᱠᱟᱱᱟ, ᱠᱚᱢᱮᱰᱤ ᱵᱤᱱ ᱧᱮᱞᱮᱜᱼᱟ, ᱚᱱᱟᱜᱮ ᱟᱹᱰᱤ ᱟᱞᱮ ᱯᱟᱦᱴᱟ ᱠᱷᱚᱱ ᱟᱹᱰᱤ ᱟᱹᱰᱤ ᱥᱟᱨᱦᱟᱣ᱾ ᱛᱚ ᱱᱚᱰᱮ ᱦᱟᱸᱜ ᱢᱤᱫ ᱪᱤᱠᱤ ᱛᱤᱠᱤᱱ ᱚᱞ ᱠᱟᱜᱼᱟ, ᱪᱮᱫ ᱪᱮᱱᱮᱞ ᱠᱟᱱᱟ ᱠᱟᱹᱴᱤᱡ ᱞᱤᱧ ᱯᱟᱲᱦᱟᱣ ᱧᱚᱜᱮᱜᱼᱟ, ᱚᱠᱛᱚ ᱞᱟᱜᱟᱜᱼᱟ, ᱟᱞᱚᱯᱮ ᱟᱹᱲᱤᱥᱚᱜ ᱢᱟ᱾ ᱦᱟᱸᱥᱫᱟ ᱯᱩᱨᱩᱫᱷᱩᱞ, ᱦᱟᱸᱥᱫᱟ ᱦᱳᱭ, ᱯᱩᱨᱩᱫᱷᱩᱞ, ᱦᱟᱸᱥᱫᱟ ᱯᱩᱨᱩᱫᱷᱩᱞ ᱜᱚᱢᱠᱮ ᱛᱟᱹᱠᱤᱱ ᱠᱤᱱ ᱱᱚᱰᱮ ᱠᱤᱱ ᱞᱟᱹᱭ ᱠᱟᱜᱼᱟ, ᱵᱮᱥ ᱫᱟᱫᱟ, ᱛᱮᱦᱮᱧᱟᱜ ᱥᱚᱱᱰᱮ ᱛᱮᱞᱟ ᱫᱚ ᱟᱹᱰᱤ ᱢᱚᱡᱽ ᱜᱮ, ᱟᱹᱰᱤ ᱨᱟᱹᱥᱠᱟᱹ ᱜᱮ ᱵᱩᱡᱷᱟᱹᱣ ᱮᱱᱟ, ᱟᱹᱰᱤ ᱟᱹᱰᱤ ᱥᱟᱨᱦᱟᱣ᱾ ᱟᱪᱪᱷᱟ, ᱵᱤᱯᱩᱞ 347, ᱵᱮᱥ ᱫᱟᱫᱟ, ᱵᱮᱥ ᱮᱱᱴᱟᱨᱴᱮᱱᱢᱮᱱᱴ ᱨᱮ ᱫᱚ ᱡᱚᱜᱟ ᱟᱨ ᱥᱱᱮᱦᱟ ᱫᱚ ᱵᱟᱹᱠᱤᱱ ᱠᱟᱹᱢᱤ ᱠᱟᱱ ᱫᱚ, ᱠᱚᱪᱮ ᱯᱤᱭᱳ ᱨᱮ ᱠᱤᱱ ᱠᱟᱹᱢᱤ ᱠᱟᱱ ᱫᱚ, ᱴᱟᱭᱴᱮᱞ ᱠᱩᱠᱢᱩ ᱫᱤᱥᱚᱢ ᱨᱟᱹᱱᱤ ᱛᱤᱧ, ᱛᱤᱢᱤᱱ ᱥᱟᱺᱜᱤᱧ ᱨᱮ, ᱯᱟᱪᱮ ᱟᱫᱚ ᱱᱚᱣᱟ ᱫᱷᱟᱹᱨᱛᱤ ᱯᱩᱨᱤ ᱨᱮ, ᱟᱫᱚ ᱨᱮᱦᱚᱸ ᱨᱟᱹᱱᱤ ᱵᱟᱥᱟ ᱠᱟᱢᱟ ᱱᱚᱣᱟ ᱤᱧᱟᱹᱜ ᱠᱩᱠᱢᱩ ᱫᱤᱥᱚᱢ ᱢᱚᱱᱮ ᱛᱟᱞᱟᱨᱮ᱾ ᱱᱚᱣᱟ ᱫᱚ ᱥᱟᱭᱤᱰ ᱴᱟᱭᱴᱮᱞ ᱡᱩᱫᱤ ᱵᱷᱩᱞ ᱠᱚᱜ ᱠᱷᱟᱱ ᱤᱠᱟᱹ ᱠᱷᱚᱡᱚᱜ ᱟᱹᱞᱤᱧ᱾ ᱡᱚᱦᱟᱨ ᱜᱮ, ᱟᱹᱞᱤᱧ ᱜᱮ ᱵᱤᱯᱩᱞ ᱴᱩᱰᱩ from West Bengal, Bardhaman district, Osmanpur ᱟᱹᱛᱩ ᱠᱷᱚᱱ᱾ ᱛᱚ ᱯᱩᱭᱞᱩ ᱥᱮᱱ ᱠᱷᱚᱱ ᱱᱩᱠᱤᱱ ᱟᱹᱰᱤ ᱜᱟᱱ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱛᱚ ᱴᱟᱭᱴᱮᱞ ᱠᱟᱛᱷᱟ ᱠᱤᱱ ᱞᱟᱹᱭ ᱠᱟᱜᱼᱟ, ᱤᱠᱟᱹ ᱠᱟᱛᱷᱟ ᱠᱚᱫᱚ ᱪᱮᱫ ᱦᱚᱸ ᱵᱟᱝᱟ, ᱚᱱᱟ ᱠᱚᱫᱚᱞᱮ ᱠᱚᱨᱮᱠᱥᱚᱱ ᱠᱟᱛᱮ ᱞᱮ ᱵᱮᱱᱟᱣ ᱫᱟᱲᱮᱭᱟᱜ ᱜᱮᱭᱟ, ᱡᱩᱫᱤ ᱦᱟᱸᱜ ᱞᱮ ᱴᱟᱭᱴᱮᱞ ᱠᱚᱞᱮ ᱠᱩᱥᱤᱭᱟᱜ ᱠᱷᱟᱱ ᱫᱚ, ᱚᱱᱟ ᱫᱚ ᱤᱠᱟᱹ ᱠᱟᱛᱷᱟ᱾ ᱟᱨ ᱢᱤᱫ ᱠᱟᱛᱷᱟ ᱡᱟᱦᱟᱸ ᱵᱤᱱ ᱞᱟᱹᱭ ᱠᱮᱜᱼᱟ, ᱡᱚᱜᱟ ᱟᱨ ᱥᱱᱮᱦᱟ ᱫᱚ ᱠᱚᱪᱮ ᱯᱤᱭᱳ ᱨᱮᱠᱤᱱ ᱠᱟᱹᱢᱤᱭᱮᱜᱼᱟ᱾ ᱛᱚ ᱱᱚᱣᱟ ᱢᱟ ᱦᱟᱸᱜ ᱡᱮ ᱡᱟᱦᱟᱨ ᱢᱚᱱᱮ, ᱡᱮ ᱡᱟᱦᱟᱨ ᱠᱩᱥᱤ, ᱦᱳᱭ᱾ ᱚᱠᱚᱭ ᱚᱠᱟ ᱪᱮᱱᱮᱞ ᱨᱮ ᱠᱟᱹᱢᱤᱭᱟ, ᱱᱚᱰᱮ ᱫᱚ ᱦᱟᱸᱜ ᱵᱟᱵᱚᱱ ᱛᱚᱞ ᱫᱚᱦᱚ ᱠᱟᱜ ᱠᱚᱣᱟ᱾ ᱛᱚ ᱩᱱᱠᱤᱱ ᱱᱚᱰᱮ ᱦᱟᱸᱜ ᱡᱟᱦᱟᱸ ᱛᱤᱱᱟᱹᱜ ᱫᱤᱱ ᱠᱤᱱ ᱠᱟᱹᱢᱤ ᱠᱮᱜᱼᱟ, ᱛᱚ ᱩᱱᱠᱤᱱ ᱱᱤᱛᱚᱜ ᱟᱨᱦᱚᱸ ᱮᱴᱟᱜ ᱪᱮᱱᱮᱞ ᱨᱮ ᱠᱟᱹᱢᱤ ᱵᱟᱠᱷᱨᱟ ᱥᱟᱱᱟ ᱠᱮᱫ ᱠᱤᱱᱟ, ᱚᱱᱟ ᱠᱷᱟᱹᱛᱤᱨ ᱚᱱᱟ ᱪᱮᱱᱮᱞ ᱠᱤᱱ ᱪᱟᱞᱟᱣ ᱮᱱᱟ᱾ ᱦᱳᱭ᱾ ᱟᱨ ᱱᱚᱰᱮ ᱠᱤᱱ ᱞᱟᱹᱭ ᱠᱮᱜᱼᱟ ᱡᱮ ᱱᱚᱰᱮ ᱫᱚ ᱱᱤᱱᱟᱹᱜ ᱜᱮᱞᱤᱧ ᱠᱟᱹᱢᱤᱭᱟ, ᱟᱨ ᱱᱤᱛ ᱫᱚ ᱮᱴᱟᱜ ᱪᱮᱱᱮᱞ ᱠᱚᱨᱮ ᱠᱟᱹᱢᱤ ᱥᱟᱱᱟᱭᱮᱫ ᱞᱤᱧᱟ, ᱚᱱᱟ ᱠᱷᱟᱹᱛᱤᱨ ᱠᱤᱱ ᱪᱟᱞᱟᱣ ᱮᱱᱟ᱾ ᱟᱪᱪᱷᱟ, ᱵᱟᱯᱩᱱ ᱢᱩᱨᱢᱩ, ᱫᱟᱫᱟ ᱟᱨ ᱦᱤᱞᱤ ᱟᱹᱰᱤ ᱟᱹᱰᱤ ᱥᱟᱨᱦᱟᱣ ᱠᱚᱢᱮᱱᱴ ᱯᱟᱲᱦᱟᱣ ᱠᱷᱟᱹᱛᱤᱨ ᱛᱮ᱾ ᱵᱟᱦᱟᱫᱩᱨ ᱫᱟ, ᱱᱚᱣᱟ ᱴᱟᱭᱴᱮᱞ ᱛᱮ ᱵᱮᱱᱟᱣ ᱵᱤᱱ ᱥᱮ ᱯᱟᱨᱴ 1, ᱜᱩᱰᱩ ᱫᱚ ᱵᱟᱭ ᱵᱟᱪᱟᱣᱟᱭ, ᱚᱴᱟ ᱥᱮ ᱠᱷᱟᱛ, ᱚᱴᱟ ᱥᱮ ᱠᱷᱟᱛ᱾ ᱟᱪᱪᱷᱟ, ᱩᱴᱟᱹ ᱥᱮ ᱠᱷᱚᱛ᱾ ᱯᱟᱨᱴ 2, ᱫᱩᱠᱩ ᱢᱮᱫ ᱫᱟᱜ ᱡᱚᱨᱮ ᱫᱚ ᱚᱲᱮᱡ ᱟᱧᱪᱟᱨ ᱛᱮᱜᱮ ᱥᱟᱵᱟᱜᱼᱟ᱾ ᱯᱟᱨᱴ 3, ᱫᱩᱞᱟᱹᱲ ᱛᱚᱯᱟᱜ ᱮᱱᱟ ᱦᱮᱞᱢᱮᱴ ᱠᱷᱟᱹᱛᱤᱨ᱾ ᱵᱟᱯᱩᱱ ᱢᱩᱨᱢᱩ, ᱰᱤᱥᱴ ᱵᱟᱞᱮᱥᱚᱨ, ᱯᱳᱥᱴ ᱱᱟᱨᱟᱭᱚᱱᱯᱩᱨ, ᱟᱹᱛᱩ ᱫᱚ ᱛᱟᱞᱮ ᱱᱤᱞᱜᱤᱨᱤ ᱵᱩᱨᱩ ᱠᱚᱪᱟ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ᱾ ᱱᱤᱲᱚᱜᱤᱨᱤ ᱵᱩᱨᱩ ᱠᱚᱪᱟ, ᱱᱤᱲᱚᱜᱤᱨᱤ ᱵᱩᱨᱩ ᱦᱟᱸᱜ᱾ ᱦᱮᱢᱚᱱᱛᱚ ᱴᱩᱰᱩ, ᱟᱹᱰᱤ ᱢᱚᱡᱽ ᱜᱮ ᱫᱟᱫᱟ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱚᱸᱡᱽᱨᱟ ᱡᱚᱸᱫᱽᱨᱟ ᱤᱭᱩᱴᱩᱵᱽ ᱪᱮᱱᱮᱞ, ᱱᱟᱭᱤᱥ ᱠᱚᱢᱮᱰᱤ ᱛᱮᱞᱟ, ᱵᱮᱥ ᱫᱟᱫᱟ, ᱫᱟᱫᱟ, ᱟᱹᱵᱤᱱᱟᱜ ᱪᱮᱱᱮᱞ ᱢᱟ ᱡᱚᱸᱫᱽᱨᱟ ᱜᱮ, ᱚᱸᱡᱽᱨᱟ ᱜᱮ, ᱟᱨ ᱪᱮᱫ ᱞᱤᱧ ᱞᱟᱹᱭᱟ ᱟᱹᱵᱤᱱ? ᱵᱮᱥ ᱧᱚᱜ ᱪᱮᱱᱮᱞ ᱠᱷᱟᱱ ᱫᱚ ᱡᱟᱦᱟᱱᱟᱜ ᱜᱮ ᱵᱮᱥ ᱠᱟᱛᱷᱟ ᱞᱟᱝ ᱞᱟᱹᱭ ᱠᱮᱭᱟ᱾ ᱡᱚᱸᱫᱽᱨᱟ, ᱚᱸᱡᱽᱨᱟ᱾ ᱟᱪᱪᱷᱟ, ᱢᱤᱨᱩ ᱵᱟᱦᱟ ᱚᱯᱷᱤᱥᱤᱭᱟᱞ, ᱱᱚᱰᱮ ᱠᱤᱱ ᱞᱟᱹᱭ ᱥᱚᱫᱚᱨ ᱠᱟᱜ, ᱢᱟᱥᱮ ᱱᱚᱣᱟ ᱯᱟᱲᱦᱟᱣ ᱜᱚᱫ ᱵᱤᱱ᱾ ᱢᱤᱨᱩ ᱵᱟᱦᱟ ᱚᱯᱷᱤᱥᱤᱭᱟᱞ᱾ ᱟᱹᱞᱤᱧ ᱫᱚ ᱛᱤᱱᱟᱹᱜ ᱞᱚᱜᱚᱱ ᱞᱤᱧ ᱢᱟ, ᱴᱷᱤᱠ ᱜᱮᱭᱟ, ᱡᱟᱦᱟᱸ ᱤᱱᱠᱟᱹ ᱫᱷᱟᱨᱟ ᱜᱮ᱾ ᱴᱷᱤᱠ ᱜᱮᱭᱟ, ᱪᱮᱫ ᱦᱚᱸ ᱮᱴᱠᱮᱴᱚᱬᱮ ᱵᱟᱹᱱᱩᱜᱼᱟ᱾ ᱟᱪᱪᱷᱟ᱾ ᱱᱚᱣᱟ ᱦᱚᱸ ᱦᱤᱞᱤ ᱯᱟᱲᱦᱟᱣ ᱟᱭ᱾ ᱦᱮᱸ᱾ ᱟᱥᱟᱲ ᱵᱚᱸᱜᱟ, ᱡᱷᱤᱯᱤᱨ ᱡᱟᱹᱲᱤ, ᱞᱚᱦᱚᱫᱚᱜ ᱫᱚᱣᱟ ᱥᱮ? ᱴᱷᱤᱠ᱾ ᱫᱚᱣᱟ ᱛᱤᱧ, ᱵᱟᱸᱫᱮ ᱥᱟᱹᱲᱤ ᱛᱩᱫ ᱜᱤᱰᱤ ᱠᱟᱜ ᱟᱹᱧ᱾ ᱛᱤ ᱨᱮᱭᱟᱜ ᱥᱟᱝᱠᱷᱟ ᱥᱟᱠᱚᱢ ᱡᱩᱲᱤ, ᱧᱟᱯᱟᱢ ᱟᱞᱟᱝ ᱛᱤᱨᱤ ᱡᱩᱨᱤ, ᱵᱟᱞᱟᱝ ᱟᱯᱟᱫᱚᱜᱼᱟ ᱛᱩᱯᱩᱱᱟᱹᱭ ᱜᱷᱟᱴ ᱨᱮ ᱥᱟᱹᱨᱤ᱾ ᱦᱳᱭ, ᱵᱮᱝᱜᱟᱞᱳᱨ ᱠᱷᱚᱱ ᱱᱚᱰᱮ ᱠᱤᱱ ᱞᱟᱹᱭ ᱠᱮᱜᱼᱟ᱾ ᱛᱚ ᱱᱚᱣᱟ ᱫᱚ ᱦᱤᱞᱤ ᱯᱟᱲᱦᱟᱣ, ᱛᱚ ᱦᱤᱞᱤ ᱯᱟᱲᱦᱟᱣ ᱠᱮᱜᱼᱟᱭ, ᱴᱷᱤᱠ ᱜᱮᱭᱟ᱾ ᱟᱥᱟᱲ ᱵᱚᱸᱜᱟ ᱡᱷᱤᱯᱤᱨ ᱡᱟᱹᱲᱤ ᱞᱚᱦᱚᱫᱚᱜ ᱛᱤᱧ ᱫᱚ ᱵᱟᱸᱫᱮ ᱥᱟᱹᱲᱤ, ᱚᱱᱟ ᱠᱟᱛᱷᱟ ᱠᱤᱱ ᱞᱟᱹᱭᱮᱜᱼᱟ᱾ ᱛᱚ ᱛᱩᱫ ᱜᱤᱰᱤ ᱠᱟᱜ ᱟᱹᱧ ᱛᱤ ᱨᱮᱭᱟᱜ ᱥᱟᱝᱠᱷᱟ ᱥᱟᱠᱚᱢ ᱡᱩᱲᱤ, ᱧᱟᱯᱟᱢ ᱟᱞᱟᱝ ᱛᱤᱨᱤ ᱡᱩᱨᱤ, ᱵᱟᱞᱟᱝ ᱟᱯᱟᱫᱚᱜᱼᱟ ᱛᱩᱯᱩᱱᱟᱹᱭ ᱜᱷᱟᱴ ᱨᱮ ᱥᱟᱹᱨᱤ, ᱚᱱᱟ ᱠᱟᱛᱷᱟ ᱠᱤᱱ ᱞᱟᱹᱭᱮᱜᱼᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱠᱤᱱ ᱞᱟᱹᱭ ᱠᱮᱜᱼᱟ᱾ ᱵᱟᱞᱟᱝ ᱟᱯᱟᱫᱚᱜᱼᱟ, ᱧᱟᱯᱟᱢ ᱜᱮᱭᱟᱞᱟᱝ ᱦᱟᱸᱜ ᱚᱱᱟ ᱛᱩᱯᱩᱱᱟᱹᱭ ᱜᱷᱟᱴ ᱨᱮ, ᱧᱟᱯᱟᱢ ᱟᱞᱟᱝ ᱜᱟᱛᱮ ᱛᱩᱯᱩᱱᱟᱹᱭ ᱜᱷᱟᱴ ᱨᱮ, ᱚᱱᱟ ᱠᱟᱛᱷᱟ ᱠᱤᱱ ᱞᱟᱹᱭ ᱠᱮᱜᱼᱟ᱾ ᱟᱪᱪᱷᱟ, ᱢᱟᱨᱰᱤ ᱜᱳᱥᱴᱷᱤ, ᱵᱮᱥ ᱫᱟᱫᱟ, ᱵᱮᱥ ᱫᱟ, ᱟᱹᱵᱤᱱᱟᱜ ᱦᱚᱭᱟᱜ ᱞᱮᱱᱠᱷᱟᱱ ᱟᱹᱰᱤ ᱪᱚᱨᱚᱠ ᱠᱚᱜᱼᱟ, ᱟᱹᱰᱤ ᱱᱟᱯᱟᱭ ᱯᱷᱮᱭᱟᱨᱱᱮᱥ᱾ ᱟᱪᱪᱷᱟ, ᱟᱪᱪᱷᱟ, ᱱᱚᱰᱮ ᱠᱤᱱ ᱞᱟᱹᱭ ᱠᱟᱜᱼᱟ ᱡᱮ ᱟᱹᱵᱤᱱᱟᱜ ᱱᱚᱣᱟ ᱱᱤᱥᱩᱣᱟᱹ ᱠᱟᱛᱷᱟ ᱦᱟᱸᱜ ᱠᱤᱱ ᱞᱟᱹᱭᱮᱜᱼᱟ, ᱦᱮᱸ, ᱱᱤᱥᱩᱣᱟᱹ ᱠᱟᱛᱷᱟ ᱠᱤᱱ ᱞᱟᱹᱭ ᱠᱟᱜᱼᱟ ᱦᱟᱸᱜ, ᱡᱮ ᱦᱚᱭᱚ ᱞᱮᱠᱷᱟᱱ ᱟᱹᱰᱤ ᱪᱚᱨᱚᱠ ᱱᱟᱯᱟᱭ ᱠᱚᱜᱼᱟ᱾ ᱟᱹᱰᱤ ᱟᱹᱰᱤ ᱥᱟᱨᱦᱟᱣ, ᱴᱷᱤᱠ ᱜᱮᱭᱟ, ᱚᱱᱟ ᱢᱟᱞᱤᱧ ᱦᱚᱭᱚ ᱯᱷᱟᱨᱪᱟ ᱠᱟᱜᱼᱟ᱾ ᱩᱱ ᱡᱚᱠᱷᱟᱡ ᱫᱚ ᱱᱚᱣᱟ ᱠᱚᱢᱮᱱᱴ ᱡᱚᱠᱷᱟᱡ ᱫᱚ ᱯᱟᱞᱮ ᱟᱹᱣᱨᱤ ᱞᱤᱧ ᱦᱚᱭᱚᱭᱟ᱾ ᱦᱳᱭ᱾ ᱟᱪᱪᱷᱟ, ᱥᱩᱝᱜᱤ ᱵᱟᱥᱠᱮ, very nice brother, God bless you, ᱟᱹᱰᱤ ᱟᱹᱰᱤ ᱥᱟᱨᱦᱟᱣ᱾ ᱥᱩᱵᱷᱚᱫᱨᱟ ᱴᱩᱰᱩ, ᱜᱩᱰ ᱟᱯᱷᱴᱟᱨᱱᱩᱱ ᱫᱟᱫᱟ ᱟᱨ ᱦᱤᱞᱤ, ᱜᱩᱰ ᱟᱯᱷᱴᱟᱨᱱᱩᱱ᱾ ᱢᱟᱨᱰᱤ ᱜᱳᱥᱴᱷᱤ ᱚᱯᱷᱤᱥᱤᱭᱟᱞ, ᱤᱧᱟᱹᱜ ᱠᱚᱢᱮᱱᱴ ᱞᱟᱥᱴ ᱨᱮ ᱯᱟᱲᱦᱟᱣ ᱠᱟᱛᱮ ᱟᱹᱰᱤ ᱥᱟᱨᱦᱟᱣ, ᱞᱚᱵᱷ ᱭᱩ ᱫᱟᱫᱟ, ᱟᱹᱰᱤ ᱟᱹᱰᱤ ᱥᱟᱨᱦᱟᱣ᱾ ᱟᱪᱪᱷᱟ, ᱛᱚ ᱵᱟᱦᱟᱨᱟᱱᱤ ᱴᱩᱰᱩ, ᱵᱤᱭᱩᱴᱤᱯᱷᱩᱞ, ᱵᱤᱭᱩᱴᱤᱯᱷᱩᱞ᱾ ᱟᱹᱞᱤᱧ ᱨᱚᱜᱷᱩᱱᱟᱛᱷ ᱴᱩᱰᱩ, ᱜᱩᱰ ᱟᱯᱷᱴᱟᱨᱱᱩᱱ, ᱵᱮᱥ ᱫᱟ, ᱚᱱᱟ ᱢᱟᱞᱤᱧ ᱞᱟᱹᱭ ᱠᱮᱫ᱾ ᱛᱚ ᱟᱹᱰᱤ ᱟᱹᱰᱤ ᱥᱟᱨᱦᱟᱣ᱾ ᱡᱟᱦᱟᱸ ᱛᱤᱱᱟᱹᱜ ᱜᱮ ᱱᱚᱣᱟ ᱥᱚᱸᱰᱮ ᱛᱮᱞᱟ ᱞᱟᱛᱟᱨ ᱨᱮ ᱠᱚᱢᱮᱱᱴ ᱥᱮᱴᱮᱨ ᱞᱮᱱᱟ 50-60 ᱴᱤ, ᱛᱚ ᱚᱱᱟ ᱫᱚ ᱦᱟᱸᱜ ᱢᱚᱴᱟᱢᱩᱴᱤ ᱞᱤᱧ ᱠᱚᱵᱷᱚᱨ ᱠᱟᱜᱼᱟ᱾ ᱦᱳᱭ᱾ ᱴᱷᱤᱠ ᱜᱮᱭᱟ, ᱛᱚᱵᱮ ᱟᱨ ᱢᱤᱫᱴᱟᱝ ᱯᱟᱨᱴ 2 ᱵᱷᱤᱰᱤᱭᱳ ᱟᱹᱜᱩ ᱠᱟᱛᱮ ᱞᱤᱧ ᱦᱤᱡᱩᱜ ᱠᱟᱱᱟ᱾ ᱟᱨ ᱠᱤᱪᱷᱤ ᱜᱟᱱ ᱠᱚᱢᱮᱱᱴ, ᱵᱮᱥ ᱵᱮᱥ ᱠᱚᱢᱮᱱᱴ ᱞᱤᱧ ᱠᱟᱞᱮᱠᱥᱚᱱ ᱠᱟᱛᱮ ᱞᱤᱧ ᱟᱹᱜᱩᱭᱮᱫᱼᱟ᱾ ᱟᱨ ᱱᱚᱣᱟ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ, ᱥᱮ ᱵᱟᱝ? ᱦᱮᱸ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾